ᱡᱚᱦᱟᱨ᱾ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱯᱟᱦᱴᱟ ᱠᱷᱚᱱ ᱛᱮᱦᱮᱧ ᱵᱚᱱ ᱧᱟᱢ ᱟᱠᱟᱫ ᱠᱚᱣᱟ, ᱱᱤᱭᱟᱹ ᱟᱲᱮ ᱢᱮᱱᱟᱭᱟ ᱟᱞᱠᱟ ᱠᱩᱢᱟᱨ ᱦᱮᱢᱵᱨᱚᱢ ᱜᱚᱢᱠᱮ, ᱟᱨ ᱱᱚᱰᱮ ᱵᱚᱱ ᱧᱟᱢ ᱟᱠᱟᱫᱮᱭᱟ ᱠᱚᱞᱮᱱᱫᱨᱚ ᱢᱟᱱᱰᱤ ᱜᱚᱢᱠᱮ, ᱥᱩᱠᱫᱮᱵ ᱦᱮᱢᱵᱨᱚᱢ ᱜᱚᱢᱠᱮ ᱵᱚᱱ ᱧᱟᱢ ᱟᱠᱟᱫ ᱠᱚᱣᱟ᱾ ᱱᱩᱠᱩ ᱜᱚᱢᱠᱮ ᱢᱮᱱᱟᱜ ᱠᱚᱣᱟ, ᱱᱩᱠᱩ ᱠᱚᱴᱷᱮᱱ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱞᱮ ᱪᱟᱞ ᱟᱠᱚ ᱠᱟᱱᱟ᱾ ᱪᱮᱫᱟᱜ ᱵᱟᱝᱢᱟ ᱢᱮᱱ ᱜᱟᱱᱚᱜᱼᱟ, ᱟᱯᱮ ᱞᱮᱠᱟᱱ ᱞᱟᱹᱣᱲᱤᱭᱟᱹ ᱠᱷᱟᱹᱛᱤᱨ ᱜᱮ ᱛᱮᱦᱮᱧᱟᱜ ᱡᱟᱦᱟᱸ ᱟᱵᱚᱣᱟᱜ ᱱᱚᱜᱼᱚᱭ ᱩᱱᱟᱹᱜ ᱜᱟᱱ ᱥᱟᱶᱛᱟ ᱵᱚᱱ ᱧᱮᱞ ᱧᱟᱢᱮᱫ ᱫᱚ, ᱥᱟᱶᱛᱟ ᱵᱟᱠᱷᱨᱟ ᱵᱚᱱ ᱡᱟᱦᱟᱸ ᱛᱤᱱᱟᱹᱜ ᱵᱚᱱ ᱠᱟᱹᱢᱤᱭᱮᱫ ᱫᱚ, ᱱᱤᱭᱟᱹ ᱠᱚ ᱟᱯᱮ ᱠᱚ ᱡᱩᱫᱤ ᱵᱟᱯᱮ ᱛᱟᱦᱮᱸ ᱠᱚᱜᱼᱟ, ᱛᱟᱦᱚᱞᱮ ᱠᱷᱟᱱ ᱢᱮᱱ ᱜᱟᱱᱚᱜᱼᱟ, ᱟᱞᱮ ᱵᱳᱭ ᱥᱮ ᱯᱚᱛᱚᱵ ᱛᱟᱞᱟ ᱛᱮ ᱵᱟᱞᱮ ᱧᱮᱞ ᱧᱟᱢ ᱠᱮᱭᱟ᱾ ᱟᱹᱰᱤ ᱟᱹᱰᱤ ᱥᱟᱨᱦᱟᱣ ᱟᱹᱫᱤᱵᱟᱹᱥᱤ ᱯᱨᱮᱥ ᱠᱞᱟᱵᱽ ᱚᱯᱷ ᱵᱮᱝᱜᱚᱞ ᱯᱟᱦᱴᱟ ᱠᱷᱚᱱ᱾ ᱟᱨ ᱯᱩᱭᱞᱩ ᱨᱮᱜᱤᱧ ᱪᱟᱞᱟᱜᱼᱟ ᱠᱚᱞᱮᱱᱫᱨᱚ ᱢᱟᱱᱰᱤ ᱜᱚᱢᱠᱮ ᱴᱷᱮᱱ ᱡᱮ, ᱟᱪᱪᱷᱟ ᱜᱚᱢᱠᱮ, ᱱᱚᱜᱼᱚᱭ ᱡᱮ ᱟᱢ ᱫᱚ ᱥᱤᱵᱤᱞ ᱯᱟᱛᱷᱟᱢ ᱨᱮᱱ ᱥᱟᱥᱟᱯᱲᱟᱣᱤᱡ ᱠᱟᱱ ᱛᱟᱵᱚᱱᱟ᱾ ᱦᱮᱸ᱾ ᱟᱢ ᱞᱟᱹᱭ ᱢᱮ, ᱟᱢᱟᱜ ᱩᱱᱟᱹᱜ ᱫᱤᱱ ᱢᱟᱲᱟᱝ ᱠᱷᱚᱱᱮᱢ ᱠᱟᱹᱢᱤ ᱟᱹᱜᱩᱭᱮᱫ ᱛᱟᱵᱚᱱᱟ, ᱱᱤᱭᱟᱹ ᱠᱚ ᱠᱟᱹᱢᱤ ᱨᱮ ᱪᱮᱫ ᱞᱮᱠᱟ ᱟᱢᱟᱜ ᱚᱱᱩᱵᱷᱚᱵ, ᱪᱮᱫ ᱮᱢ ᱵᱩᱡᱷᱟᱹᱣᱮᱫ ᱛᱟᱵᱚᱱᱟ? ᱟᱢ ᱪᱮᱫ ᱞᱮᱠᱟᱢ ᱵᱩᱡᱷᱟᱹᱣᱮᱫᱼᱟ? ᱱᱚᱣᱟ ᱡᱮ ᱩᱱᱟᱹᱜ ᱫᱤᱱ ᱠᱷᱚᱱ ᱠᱟᱹᱢᱤᱭᱮᱫᱼᱟ, ᱪᱮᱫ ᱟᱨᱫᱟᱥ ᱠᱟᱛᱮ ᱩᱱᱟᱹᱜ ᱜᱟᱱ ᱠᱷᱚᱱ ᱥᱤᱵᱤᱞ ᱯᱟᱛᱷᱟᱢ ᱮᱢ ᱩᱪᱷᱟᱹᱱᱮᱫ ᱛᱟᱵᱚᱱᱟ ᱥᱮ ᱟᱨᱦᱚᱸ ᱨᱟᱭᱴᱟᱨᱥ ᱠᱚ ᱠᱟᱱ ᱛᱟᱵᱚᱱᱟ, ᱪᱮᱫ ᱞᱮᱠᱟᱢ ᱵᱩᱡᱷᱟᱹᱣᱮᱫᱼᱟ? ᱠᱟᱹᱴᱤᱡ ᱞᱟᱹᱭ ᱛᱟᱵᱚᱱ ᱢᱮ᱾ ᱟᱯᱮ ᱞᱟᱹᱜᱤᱫ ᱦᱚᱸ ᱫᱩᱞᱟᱹᱲ ᱛᱟᱦᱮᱸᱭᱮᱱᱟ ᱵᱟᱹᱵᱩ, ᱮᱛᱚᱦᱚᱵ ᱨᱮ᱾ ᱧᱩᱛᱩᱢ ᱠᱚᱢᱟ ᱯᱮ ᱵᱟᱲᱟᱭ ᱠᱮᱫ, ᱤᱧ ᱫᱚ ᱠᱚᱞᱮᱱᱫᱨᱚᱱᱟᱛᱷ ᱢᱟᱱᱰᱤ, ᱯᱩᱨᱩᱞᱤᱭᱟᱹ ᱡᱮᱞᱟ ᱨᱮᱱᱟᱜ ᱵᱟᱱᱫᱣᱟᱱ ᱡᱟᱯᱟᱜ ᱥᱤᱨᱤᱥᱜᱚᱲᱟ ᱟᱹᱛᱩ ᱨᱮᱱ ᱠᱟᱹᱱᱟᱹᱧ᱾ ᱟᱫᱚ ᱤᱧ ᱫᱚ ᱠᱚᱞᱮᱡᱽ ᱡᱤᱵᱚᱱ ᱠᱷᱚᱱ ᱜᱮ, ᱢᱮᱛᱟᱜ ᱢᱮ, 1975 ᱥᱟᱞ ᱨᱮ HS ᱯᱟᱥ ᱠᱟᱛᱮ ᱵᱤᱥᱱᱩᱯᱩᱨ ᱨᱟᱢᱟᱱᱚᱱᱫᱚ ᱠᱚᱞᱮᱡᱽ ᱤᱧ ᱪᱟᱞᱟᱣ ᱮᱱᱟ᱾ ᱵᱤᱥᱱᱩᱯᱩᱨ ᱨᱟᱢᱟᱱᱚᱱᱫᱚ ᱠᱚᱞᱮᱡᱽ ᱨᱮ ᱤᱧ ᱠᱷᱚᱱ ᱡᱟᱦᱟᱸᱭ ᱥᱤᱱᱤᱭᱟᱨ ᱠᱚ ᱛᱟᱦᱮᱸ ᱠᱟᱱᱟ, ᱚᱸᱰᱮ ᱵᱟᱨᱭᱟ ᱯᱟᱛᱷᱟᱢ ᱦᱤᱡᱩᱜ ᱠᱟᱱ ᱛᱟᱦᱮᱱᱟ᱾ ᱢᱤᱫᱴᱮᱱ ᱫᱚ ᱜᱩᱨᱩᱫᱟᱥ ᱢᱩᱨᱢᱩ ᱥᱟᱯᱲᱟᱣ ᱛᱮ ᱠᱷᱮᱨᱣᱟᱞ ᱡᱟᱨᱯᱟ, ᱟᱨ ᱢᱤᱫᱴᱮᱱ ᱫᱚ ᱰᱚᱠᱴᱚᱨ ᱥᱩᱦᱨᱤᱛ ᱠᱩᱢᱟᱨ ᱵᱷᱳᱣᱢᱤᱠᱟᱜ ᱥᱚᱵᱩᱡ ᱯᱚᱛᱨᱚ ᱥᱮ ᱦᱟᱹᱨᱭᱟᱹᱲ ᱥᱟᱠᱟᱢ᱾ ᱚᱱᱟ ᱛᱟᱭᱚᱢ 1970 ᱨᱮ ᱟᱞᱮ ᱯᱩᱨᱩᱞᱤᱭᱟᱹ ᱡᱮᱞᱟ ᱠᱷᱚᱱ ᱡᱷᱟᱨᱱᱟ ᱯᱟᱛᱷᱟᱢ ᱚᱰᱚᱠᱚᱜ ᱠᱟᱱ ᱛᱟᱦᱮᱱᱟ᱾ ᱤᱱᱠᱟᱹ ᱤᱱᱠᱟᱹᱛᱮ ᱯᱩᱨᱩᱞᱤᱭᱟᱹ ᱡᱮᱞᱟ ᱥᱩᱥᱟᱹᱨ ᱜᱟᱶᱛᱟ ᱠᱷᱚᱱ ᱥᱩᱥᱟᱹᱨ ᱰᱟᱦᱟᱨ, ᱱᱚᱛᱮ 1976 ᱥᱟᱞ ᱨᱮ ᱢᱚᱦᱟᱫᱮᱵ ᱦᱟᱸᱥᱫᱟᱜ ᱥᱟᱯᱲᱟᱣ ᱛᱮ ᱛᱮᱛᱨᱮ ᱚᱰᱚᱠᱚᱜ ᱮᱦᱚᱵ ᱮᱱᱟ᱾ ᱤᱧ ᱫᱚ ᱱᱚᱜᱼᱚ ᱱᱚᱣᱟ ᱯᱟᱛᱷᱟᱢ ᱠᱚ ᱨᱮᱱᱟᱜ, ᱯᱟᱛᱷᱟᱢ ᱠᱚᱜᱮ ᱤᱧ ᱫᱚ ᱩᱥᱠᱩᱨ ᱞᱤᱫᱤᱧ ᱛᱮ 1981 ᱥᱟᱞ ᱠᱷᱚᱱ ᱥᱤᱞᱤ ᱯᱟᱛᱷᱟᱢ ᱤᱧ ᱥᱟᱯᱲᱟᱣ ᱟᱹᱜᱩᱭᱮᱫᱟ᱾ ᱴᱷᱤᱠ ᱱᱚᱣᱟ ᱢᱟ ᱫᱟᱸᱥᱟᱭ ᱵᱚᱸᱜᱟ ᱜᱮ ᱮᱦᱚᱵ᱾ ᱟᱨ ᱱᱤᱭᱟᱹ ᱜᱷᱟᱹᱲᱤ ᱫᱚ ᱢᱟᱱᱮ 42 ᱵᱚᱪᱷᱚᱨ, 42 ᱤᱭᱟᱨᱥ ᱚᱞᱨᱮᱰᱤ ᱨᱟᱱᱤᱝ ᱚᱱᱟ ᱪᱟᱞᱟᱜ ᱠᱟᱱᱟ, ᱪᱟᱸᱫᱚᱠᱤᱭᱟᱹ ᱥᱟᱶᱦᱮᱫ ᱯᱟᱛᱷᱟᱢ ᱥᱤᱞᱤ᱾ ᱟᱞᱮ ᱴᱚᱴᱷᱟ ᱫᱚ ᱟᱹᱰᱤ ᱨᱩᱥᱤᱠᱟ ᱴᱚᱴᱷᱟ ᱠᱟᱱᱟ, ᱢᱟᱱ ᱵᱟᱨᱟ ᱛᱟᱞᱟᱨᱮ ᱢᱮᱱᱟᱜ ᱞᱮᱭᱟ᱾ ᱥᱟᱨᱚᱫᱟ ᱯᱨᱚᱥᱟᱫᱽ ᱠᱤᱥᱠᱩ ᱦᱚᱸ ᱚᱸᱰᱮ ᱜᱮ ᱡᱟᱱᱟᱢ ᱛᱟᱭ᱾ ᱥᱟᱨᱚᱫᱟ ᱯᱨᱚᱥᱟᱫᱽ ᱠᱤᱥᱠᱩ ᱱᱚᱛᱮ ᱚᱱᱚᱞᱤᱭᱟᱹ, ᱚᱱᱚᱲᱦᱤᱭᱟᱹ ᱜᱳᱢᱚᱥᱛᱟ ᱯᱨᱚᱥᱟᱫᱽ ᱥᱚᱨᱮᱱ, ᱟᱨ ᱟᱹᱰᱤ ᱢᱟᱨᱮ ᱢᱤᱫᱴᱮᱱ ᱚᱱᱚᱞᱤᱭᱟᱹᱭ ᱛᱟᱦᱮᱸ ᱠᱟᱱᱟ ᱠᱟᱞᱤᱨᱟᱢ ᱥᱚᱨᱮᱱ, ᱡᱚᱛᱚ ᱚᱱᱟ ᱴᱚᱴᱷᱟ ᱨᱮᱱ ᱜᱮ᱾ ᱟᱫᱚ ᱩᱱᱠᱩ ᱠᱚᱣᱟᱜ ᱩᱫᱽᱜᱟᱹᱣ ᱛᱮᱜᱮ ᱤᱧᱦᱚᱸ ᱯᱟᱹᱨᱥᱤ ᱥᱟᱶᱦᱮᱫ ᱞᱟᱲᱪᱟᱲ ᱨᱮᱫᱚᱧ ᱮᱦᱚᱵ ᱞᱮᱫᱟ᱾ ᱟᱨ ᱱᱚᱜᱼᱚᱭ ᱱᱤᱛ ᱦᱟᱹᱵᱤᱡ ᱚᱱᱟ ᱫᱚ ᱢᱤᱫ ᱞᱟᱹᱜᱟᱹᱲ ᱜᱮ ᱢᱮᱱᱟᱜᱼᱟ᱾ ᱟᱪᱪᱷᱟ ᱜᱚᱢᱠᱮ, ᱱᱚᱜᱼᱚᱭ ᱟᱹᱰᱤ ᱨᱟᱹᱥᱠᱟᱹ ᱥᱟᱞᱟᱜ ᱞᱟᱹᱭ ᱠᱮᱫ ᱛᱟᱵᱚᱱᱟ, 42 ᱵᱚᱪᱷᱚᱨ ᱦᱩᱭᱮᱱᱟ᱾ ᱟᱨ ᱱᱤᱛᱟᱜ ᱡᱟᱦᱟᱸ ᱧᱮᱞᱚᱜ ᱠᱟᱱᱟ, ᱱᱮᱛᱟᱨ ᱨᱮᱱ ᱚᱱᱚᱞᱤᱭᱟᱹ ᱟᱨ ᱟᱢ ᱡᱟᱦᱟᱸᱢ ᱚᱞ ᱟᱠᱟᱫ ᱛᱟᱵᱚᱱᱟ, ᱠᱟᱹᱴᱤᱡ ᱡᱟᱹᱱᱤᱡ ᱠᱷᱟᱱ ᱰᱤᱯᱷᱟᱨᱮᱱᱥ ᱢᱟᱱᱮ ᱟᱞᱟᱫᱟ ᱧᱚᱜ ᱜᱮᱭᱟ᱾ ᱟᱨ ᱱᱮᱛᱟᱨ ᱨᱮᱱ ᱟᱢᱟᱜ ᱢᱮᱫᱦᱟ ᱨᱮ ᱱᱮᱛᱟᱨ ᱨᱮᱱ ᱨᱟᱭᱴᱟᱨᱥ ᱠᱚᱣᱟᱜ ᱪᱮᱫ ᱞᱮᱠᱟ ᱵᱷᱩᱢᱤᱠᱟ ᱢᱮᱱᱟᱜᱼᱟ, ᱚᱱᱟ ᱠᱟᱹᱴᱤᱡ ᱞᱟᱹᱭ ᱛᱟᱵᱚᱱ ᱢᱮ᱾ ᱟᱹᱰᱤ ᱱᱟᱯᱟᱭ ᱠᱩᱠᱞᱤ ᱯᱮ ᱫᱚᱦᱚ ᱟᱠᱟᱫ ᱛᱟᱵᱚᱱᱟ᱾ ᱱᱚᱣᱟ ᱠᱩᱠᱞᱤ ᱨᱮᱱᱟᱜ ᱛᱮᱞᱟ ᱫᱚ ᱱᱚᱝᱠᱟ ᱜᱤᱧ ᱞᱟᱹᱭ ᱞᱟᱹᱜᱤᱫᱚᱜ ᱠᱟᱱᱟ ᱤᱧ ᱫᱚ᱾ ᱚᱱᱟ ᱵᱤᱫᱟᱹᱞ, ᱢᱟᱱᱮ 2003 ᱥᱟᱞ ᱨᱮᱱᱟᱜ ᱯᱟᱹᱦᱤᱞ, ᱩᱱᱫᱚ ᱚᱱᱚᱞᱤᱭᱟᱹ, ᱚᱱᱚᱲᱦᱤᱭᱟᱹ ᱠᱚ ᱮᱠᱞᱟᱭ ᱮᱠ ᱠᱚ ᱞᱟᱦᱟ ᱦᱮᱡ ᱞᱮᱱᱟ᱾ ᱱᱩᱱᱟᱹᱜ ᱚᱱᱚᱞᱤᱭᱟᱹ, ᱚᱱᱚᱲᱦᱤᱭᱟᱹ, ᱚᱱᱟ ᱞᱟᱹᱭ ᱛᱮᱦᱚᱸ ᱵᱟᱝ ᱯᱩᱨᱟᱹᱜᱼᱟ᱾ ᱢᱟᱱᱮ ᱩᱱᱠᱩᱣᱟᱜ ᱚᱞ ᱵᱮᱞ ᱚᱠᱟᱨᱮ ᱩᱪᱷᱟᱹᱱᱚᱜᱼᱟ, ᱱᱚᱣᱟ ᱤᱫᱤ ᱠᱟᱛᱮ ᱩᱱᱫᱚ ᱯᱟᱛᱷᱟᱢ ᱦᱚᱸ ᱟᱭᱢᱟ ᱥᱟᱸᱜᱮ ᱜᱚᱫ ᱞᱮᱱᱟ᱾ 2003 ᱥᱟᱞ ᱨᱮᱱᱟᱜ 22 ᱰᱤᱥᱮᱢᱵᱚᱨ ᱥᱟᱱᱛᱟᱲᱤ ᱯᱟᱹᱨᱥᱤ ᱤᱨᱟᱹᱞ ᱥᱩᱪᱤ ᱨᱮ ᱥᱮᱞᱮᱫ ᱮᱱ ᱠᱷᱟᱱ ᱟᱵᱚ ᱛᱟᱞᱟᱨᱮ, ᱥᱟᱱᱛᱟᱲ ᱦᱚᱯᱚᱱ ᱛᱟᱞᱟᱨᱮ ᱠᱟᱹᱴᱤᱡ ᱮᱯᱮᱨᱦᱮᱸᱰᱮᱡ ᱥᱤᱨᱡᱟᱹᱣ ᱮᱱᱟ᱾ ᱮᱯᱮᱨᱦᱮᱸᱰᱮᱡ ᱢᱮᱱ ᱛᱮᱫᱚ ᱞᱤᱯᱤ ᱦᱚᱛᱮᱡ ᱛᱮ, ᱪᱤᱠᱤ ᱦᱚᱛᱮᱡ ᱛᱮ, ᱥᱠᱨᱤᱯᱴ ᱦᱚᱛᱮᱡ ᱛᱮ᱾ ᱟᱫᱚ ᱢᱟᱨᱮ ᱢᱟᱨᱮ ᱚᱱᱚᱞᱤᱭᱟᱹ, ᱚᱱᱚᱲᱦᱤᱭᱟᱹ ᱫᱚ ᱚᱞᱚᱜ ᱠᱚ ᱵᱟᱹᱜᱤ ᱩᱛᱟᱹᱨ ᱠᱮᱫᱟ᱾ ᱟᱫᱚᱢ ᱠᱚᱫᱚ ᱠᱚ ᱫᱟᱭᱱᱟᱥᱮᱱ ᱛᱟᱵᱚᱱᱟ, ᱦᱟᱱᱟ ᱯᱩᱨᱤ ᱠᱚ ᱪᱟᱞᱟᱣ ᱮᱱᱟ᱾ ᱟᱨ ᱱᱤᱛᱚᱜ ᱡᱟᱦᱟᱸᱭ ᱠᱚ ᱢᱤᱫ ᱵᱟᱨ ᱚᱱᱚᱞᱤᱭᱟᱹ, ᱚᱱᱚᱲᱦᱤᱭᱟᱹ ᱢᱮᱱᱟᱜ ᱠᱚᱣᱟ, ᱢᱟᱨᱮ ᱠᱚ, ᱩᱱᱠᱩ ᱦᱚᱸ ᱟᱫᱚ ᱱᱮᱛᱟᱨ ᱚᱞᱚᱜ ᱨᱮᱱᱟᱜ ᱨᱟᱹᱥᱠᱟᱹ ᱵᱟᱝ ᱦᱤᱡᱩᱜ ᱠᱟᱱ ᱛᱟᱠᱚᱣᱟ᱾ ᱥᱟᱵᱷᱟᱵᱤᱠ ᱠᱟᱨᱚᱱ ᱛᱮ ᱤᱧ ᱡᱟᱦᱟᱸ ᱩᱱᱫᱤᱱᱤᱧ ᱥᱟᱯᱲᱟᱣᱮᱫ ᱛᱟᱦᱮᱱᱟ, ᱚᱱᱟ ᱥᱴᱮᱱᱰᱟᱨᱰ, ᱡᱟᱦᱟᱸ ᱥᱴᱮᱱᱰᱟᱨᱰ ᱵᱚᱱ ᱢᱮᱱᱟ, ᱚᱱᱮ ᱚᱱᱟ ᱥᱴᱮᱱᱰᱟᱨᱰ ᱱᱤᱛᱚᱜ ᱫᱚ ᱵᱟᱹᱧ ᱧᱮᱞ ᱧᱟᱢ ᱮᱫᱟ᱾ ᱱᱤᱛᱚᱜ ᱟᱨ ᱢᱤᱫᱴᱮᱱ ᱡᱟᱦᱟᱸ ᱤᱧ ᱚᱡᱽ ᱱᱚᱰᱮᱧ ᱧᱮᱞ ᱧᱟᱢ ᱮᱫᱟ, ᱚᱱᱟ ᱵᱤᱫᱟᱹᱞ ᱫᱚ ᱱᱚᱜᱼᱚ ᱱᱟ ᱜᱷᱟᱥᱟᱣ ᱢᱳᱵᱟᱭᱤᱞ ᱵᱟᱝ ᱛᱟᱦᱮᱸ ᱠᱟᱱᱟ᱾ ᱚᱞᱮᱫ ᱛᱟᱦᱮᱱᱟᱠᱚ, ᱪᱟᱨᱪᱟᱭᱮᱫ ᱛᱟᱦᱮᱱᱟᱠᱚ, ᱢᱟᱱᱮ ᱟᱹᱰᱤ ᱢᱚᱱᱮ ᱨᱮᱱᱟᱜ ᱠᱟᱛᱷᱟ ᱠᱚ ᱥᱚᱱᱚᱫᱚᱨᱮᱫ ᱛᱟᱦᱮᱱᱟ᱾ ᱢᱮᱱᱠᱷᱟᱱ ᱱᱤᱛᱚᱜ ᱫᱚ ᱱᱚᱜᱼᱚ ᱱᱟ ᱥᱢᱟᱨᱴ ᱯᱷᱳᱱ ᱨᱮ ᱱᱚᱝᱠᱟ ᱵᱚᱱ ᱢᱟᱛᱟᱣ ᱠᱟᱱᱟ ᱥᱮ, ᱟᱫᱚ ᱚᱱᱚᱞᱤᱭᱟᱹ ᱚᱱᱚᱬᱦᱤᱭᱟᱹ ᱠᱚ ᱟᱫᱚ ᱵᱟᱠᱚ ᱞᱟᱦᱟ ᱦᱤᱡᱩᱜ ᱠᱟᱱᱟ᱾ ᱱᱤᱛᱚᱜ ᱨᱮᱱ ᱚᱱᱚᱞᱤᱭᱟᱹ ᱚᱱᱚᱬᱦᱤᱭᱟᱹ ᱚᱞ ᱫᱚᱠᱚ ᱚᱞ ᱮᱫᱟ, ᱥᱳᱥᱟᱞ ᱢᱤᱰᱤᱭᱟ ᱨᱮᱠᱚ ᱯᱟᱥᱱᱟᱣᱮᱫ ᱛᱟᱠᱚᱣᱟ ᱚᱱᱚᱬᱦᱮ ᱠᱚ, ᱢᱮᱱᱠᱷᱟᱱ ᱚᱸᱰᱮ ᱠᱷᱚᱱ ᱫᱚ ᱥᱴᱮᱱᱰᱟᱨᱰ ᱵᱩᱡᱽ ᱫᱚ ᱟᱹᱰᱤ ᱟᱱᱟᱴ ᱜᱮᱭᱟ᱾ ᱱᱚᱣᱟ ᱠᱟᱛᱷᱟ ᱟᱭᱢᱟ ᱛᱮᱠᱷᱟᱨᱤᱧ ᱢᱮᱱ ᱠᱟᱫ ᱠᱚᱣᱟ ᱱᱟᱦᱟᱜ ᱨᱮᱱ ᱚᱱᱚᱞᱤᱭᱟᱹ ᱚᱱᱚᱬᱦᱤᱭᱟᱹ ᱠᱚ᱾ ᱟᱹᱰᱤ ᱟᱹᱰᱤ ᱥᱟᱨᱦᱟᱣ ᱜᱚᱢᱠᱮ᱾ ᱱᱚᱜᱼᱚᱭ ᱞᱟᱹᱭ ᱠᱮᱫ ᱛᱟᱵᱚᱱᱟ, ᱢᱤᱫᱴᱮᱱ ᱠᱩᱠᱞᱤ ᱤᱧ ᱴᱷᱮᱱ ᱢᱮᱱᱟᱜᱼᱟ ᱡᱮ, 42 ᱵᱚᱪᱷᱚᱨ ᱮᱢ ᱪᱟᱹᱞᱩ ᱠᱮᱫ ᱛᱟᱵᱚᱱᱟ᱾ ᱦᱮᱸ᱾ ᱟᱨ ᱱᱚᱰᱮ ᱛᱚ ᱱᱚᱜᱼᱚᱭ ᱥᱤᱞᱫᱟᱹ ᱯᱟᱛᱟ ᱞᱮ ᱧᱟᱢ ᱟᱠᱟᱫ ᱜᱮᱭᱟ᱾ ᱟᱪᱪᱷᱟ, ᱞᱟᱦᱟ ᱛᱮ ᱪᱮᱫ ᱞᱮᱠᱟ ᱱᱤᱭᱟᱹ ᱥᱤᱞᱫᱟᱹ ᱯᱟᱛᱟ ᱛᱟᱦᱮᱸ ᱠᱟᱱᱟ ᱟᱨ ᱱᱤᱛᱚᱜ ᱪᱮᱫ ᱞᱮᱠᱟ? ᱟᱢᱟᱜ ᱢᱮᱱᱛᱮ ᱪᱮᱫ ᱮ ᱞᱟᱹᱭᱟ? ᱥᱤᱞᱫᱟᱹ ᱯᱟᱛᱟ ᱟᱨ ᱟᱞᱮ ᱟᱹᱛᱩ, ᱢᱟᱱᱮ ᱵᱟᱱᱫᱳᱣᱟᱱ, ᱥᱩᱨ ᱥᱩᱯᱩᱨ ᱜᱮᱭᱟᱞᱮ᱾ ᱟᱫᱚ ᱟᱹᱰᱤ ᱯᱟᱹᱦᱤᱞ ᱠᱷᱚᱱ ᱜᱮ ᱥᱤᱞᱫᱟᱹ ᱯᱟᱛᱟᱧ ᱦᱤᱡᱩᱜ ᱠᱟᱱᱟ᱾ ᱱᱮ 2 ᱵᱚᱪᱷᱚᱨ ᱵᱟᱝ ᱦᱩᱭ ᱠᱟᱱᱟ, ᱤᱧ ᱦᱚᱸ ᱜᱚᱡ ᱵᱟᱧᱪᱟᱣ 2020 ᱥᱟᱞ ᱨᱮ ᱠᱳᱨᱳᱱᱟ ᱧᱟᱢ ᱞᱤᱫᱤᱧᱟ᱾ ᱟᱨ ᱵᱟᱝᱜᱩᱨ ᱠᱚ ᱤᱫᱤ ᱞᱤᱫᱤᱧᱟ, ᱚᱸᱰᱮ ᱠᱷᱚᱱᱤᱧ ᱵᱟᱧᱪᱟᱣ ᱦᱮᱡ ᱠᱟᱱᱛᱮ ᱱᱮᱥ ᱦᱚᱸ ᱱᱚᱜᱼᱚᱭ ᱱᱚᱰᱮᱧ ᱥᱮᱴᱮᱨ ᱟᱠᱟᱱᱟ᱾ ᱟᱫᱚ ᱯᱷᱟᱨᱟᱠ ᱩᱱᱟᱹᱜ ᱯᱟᱛᱟ ᱟᱨ ᱱᱤᱛᱟᱜ ᱯᱟᱛᱟ ᱨᱮ ᱯᱷᱟᱨᱟᱠ ᱫᱚ ᱠᱟᱹᱴᱤᱡ ᱤᱧ ᱧᱮᱞᱮᱫ ᱜᱮᱭᱟ᱾ ᱱᱮᱥ ᱫᱚ ᱟᱭᱢᱟ ᱦᱚᱲ ᱠᱚ ᱡᱟᱣᱨᱟ ᱟᱠᱟᱱ ᱛᱟᱵᱚᱱᱟ, ᱱᱚᱜᱼᱚ ᱱᱟ 2 ᱵᱚᱪᱷᱚᱨ ᱨᱮᱱᱟᱜ ᱡᱟᱦᱟᱸ ᱛᱮᱛᱟᱝ, ᱱᱚᱣᱟ ᱛᱮᱛᱟᱝ ᱢᱮᱴᱟᱣ ᱞᱟᱹᱜᱤᱫ᱾ ᱟᱨ ᱡᱟᱦᱟᱸ ᱫᱚ ᱤᱧ ᱴᱷᱮᱱ ᱟᱹᱰᱤ ᱢᱟᱨᱟᱝ ᱠᱚᱥᱴᱚᱧ ᱵᱩᱡᱟ, ᱥᱮᱫᱟᱭ ᱠᱷᱚᱱ ᱜᱮ ᱱᱩᱱᱟᱹᱜ ᱦᱚᱲ ᱠᱚ ᱡᱟᱣᱨᱟᱜᱼᱟ ᱫᱮᱥ ᱫᱤᱥᱚᱢ ᱨᱮᱱ, ᱢᱮᱱᱠᱷᱟᱱ ᱱᱚᱰᱮ ᱢᱤᱫᱴᱮᱱ ᱠᱩᱲᱤ ᱦᱚᱯᱚᱱ ᱞᱟᱹᱜᱤᱫ ᱴᱚᱭᱞᱮᱴ ᱵᱟᱹᱱᱩᱜᱼᱟ, ᱱᱚᱰᱮ ᱵᱟᱛᱷᱨᱩᱢ ᱵᱟᱹᱱᱩᱜᱼᱟ᱾ ᱱᱚᱣᱟ ᱫᱚ ᱪᱮᱫ ᱞᱮᱠᱟᱱ ᱠᱟᱛᱷᱟ? ᱵᱟᱝ ᱫᱚ ᱠᱚᱢᱤᱴᱤ ᱜᱮ ᱚᱱᱟ ᱵᱟᱝ ᱠᱚ ᱮᱯᱤᱞᱮᱫ, ᱵᱟᱝ ᱠᱚ ᱟᱵᱮᱫᱚᱱᱮᱫ ᱜᱚᱵᱷᱢᱮᱱᱴ ᱴᱷᱮᱱ, ᱵᱟᱝ ᱫᱚ ᱪᱮᱫ ᱠᱟᱱᱟ? ᱱᱚᱰᱮ ᱫᱚ ᱯᱮ ᱮᱱᱰ ᱤᱭᱩᱡᱽ ᱚᱱᱠᱟ ᱠᱟᱛᱮ ᱦᱚᱸ ᱦᱩᱭ ᱫᱟᱲᱮᱭᱟᱜ ᱠᱮᱭᱟ᱾ ᱫᱚ ᱪᱮᱫᱟᱜ ᱵᱟᱹᱱᱩᱜᱼᱟ? ᱥᱮ ᱥᱟᱱᱛᱟᱲ ᱫᱚ ᱱᱚᱝᱠᱟ ᱜᱮ ᱟᱵᱚ ᱫᱚ ᱴᱟᱺᱰᱤ ᱴᱤᱠᱩᱨ ᱠᱚᱨᱮ ᱵᱚᱱ, ᱫᱟᱜ ᱥᱮᱡ ᱟᱵᱚᱱ, ᱨᱟᱪᱟ ᱥᱮᱡ ᱵᱚᱱ ᱟᱲᱮ ᱡᱚᱝ ᱟᱵᱚᱱ᱾ ᱱᱚᱜᱼᱚ ᱱᱚᱣᱟ ᱤᱧ ᱫᱚ ᱟᱹᱰᱤ ᱢᱟᱨᱟᱝ ᱟᱜᱷᱟᱛ ᱤᱧ ᱧᱟᱢ ᱮᱫᱟ ᱱᱤᱛᱚᱜ᱾ ᱱᱩᱱᱟᱹᱜ ᱦᱚᱲ ᱢᱟᱥᱮ ᱚᱠᱟ ᱥᱮᱫ ᱠᱚ ᱪᱟᱞᱟᱜᱼᱟ? ᱤᱧᱟᱹᱜ ᱵᱟᱲᱟᱭ ᱢᱮᱱᱟᱜ ᱛᱤᱧᱟᱹ, ᱱᱚᱣᱟ ᱯᱟᱹᱦᱤᱞ ᱡᱚᱠᱷᱚᱱ ᱦᱩᱭ ᱞᱮᱱᱟ, ᱩᱱ ᱫᱚ ᱡᱷᱟᱲᱜᱨᱟᱢ ᱨᱮᱱ ᱮᱢᱯᱤ ᱩᱢᱟ ᱥᱚᱨᱮᱱ ᱮ ᱛᱟᱦᱮᱸ ᱠᱟᱱᱟ᱾ ᱩᱢᱟ ᱥᱚᱨᱮᱱ ᱠᱟᱛᱷᱟᱡ ᱱᱚᱰᱮ ᱞᱟᱹᱜᱤᱫ ᱠᱟᱞᱪᱟᱨᱟᱞ ᱢᱤᱫᱴᱮᱱ ᱦᱮᱨᱤᱴᱮᱡᱽ ᱞᱟᱹᱜᱤᱫ ᱟᱹᱰᱤ ᱴᱟᱠᱟ ᱥᱮᱝᱥᱚᱱ ᱞᱮᱫᱟ ᱢᱮᱱᱛᱮ ᱤᱧ ᱵᱟᱰᱟᱭ ᱧᱟᱢ ᱞᱮᱫᱟ᱾ ᱟᱫᱚ ᱡᱟᱦᱟᱱ ᱠᱟᱨᱚᱱ ᱛᱮᱜᱮ ᱦᱩᱭᱩᱜ, ᱚᱠᱚᱭ ᱦᱚᱛᱮᱡ ᱛᱮ ᱦᱩᱭᱱᱟ ᱚᱱᱟ ᱛᱚ ᱵᱟᱹᱧ ᱞᱟᱹᱭ ᱠᱮᱭᱟ, ᱢᱮᱱᱠᱷᱟᱱ ᱱᱚᱰᱮ ᱩᱱᱠᱩ ᱵᱟᱝ ᱠᱚ ᱩᱯᱩᱫ ᱞᱮᱱᱟ ᱱᱚᱰᱮ ᱡᱟᱭᱜᱟ ᱮᱢᱚᱜ᱾ ᱥᱮ ᱱᱚᱰᱮ ᱫᱚ ᱟᱞᱮ ᱫᱚ ᱡᱟᱦᱟᱸ ᱞᱮᱠᱟ ᱢᱮᱱᱟᱜ ᱞᱮᱭᱟ, ᱟᱞᱮ ᱥᱟᱱᱛᱟᱲ ᱡᱟᱦᱟᱸ ᱞᱮᱠᱟ ᱞᱮ ᱠᱟᱨᱵᱟᱨᱟ ᱚᱱᱠᱟ ᱜᱮ ᱛᱟᱦᱮᱱ ᱢᱟ, ᱱᱚᱰᱮ ᱟᱞᱚ ᱩᱱᱱᱚᱛᱤ ᱦᱩᱭᱩᱜ ᱢᱟ᱾ ᱱᱚᱜᱼᱚ ᱱᱚᱣᱟ ᱩᱭᱦᱟᱹᱨ ᱵᱷᱟᱵᱽᱱᱟ ᱫᱚ ᱟᱹᱰᱤ ᱤᱧ ᱴᱷᱮᱱ ᱠᱚᱥᱴᱚᱧ ᱧᱟᱢᱟ᱾ ᱚᱠᱚᱭ ᱠᱟᱱᱟ ᱠᱚ ᱱᱚᱣᱟ ᱨᱮ, ᱚᱱᱟ ᱫᱚ ᱵᱟᱹᱧ ᱵᱟᱲᱟᱭ ᱠᱚᱣᱟ᱾ ᱥᱩᱨᱮᱱᱫᱨᱚ ᱵᱟᱹᱵᱩ, ᱟᱹᱰᱤ ᱫᱟᱢᱟᱱ ᱠᱟᱛᱷᱟᱢ ᱢᱮᱱᱮᱜᱼᱟ᱾ ᱟᱢ ᱫᱚᱞᱮ ᱵᱟᱰᱟᱭ ᱢᱮᱭᱟ ᱟᱵᱚ ᱯᱚᱪᱷᱤᱢ ᱵᱟᱝᱞᱟ ᱨᱮ ᱟᱹᱰᱤ ᱢᱟᱨᱮ ᱚᱱᱚᱞᱤᱭᱟᱹ, ᱥᱤᱞᱤ ᱯᱟᱛᱷᱟᱢ ᱱᱤᱛ ᱦᱚᱸ ᱪᱟᱞᱟᱣ ᱤᱫᱤᱜ ᱠᱟᱱ ᱜᱮᱭᱟ᱾ ᱟᱢᱟᱜ ᱥᱤᱞᱤ ᱯᱟᱛᱷᱟᱢ ᱫᱚ ᱵᱟᱹᱲᱛᱤ ᱠᱟᱭᱛᱮ ᱧᱮᱞ ᱠᱟᱱᱟ ᱵᱮᱝᱜᱚᱞᱤ ᱥᱠᱨᱤᱯᱴ ᱛᱮᱜᱮ ᱪᱷᱟᱯᱟ ᱟᱠᱟᱱᱟ, ᱵᱟᱝᱞᱟ ᱟᱠᱷᱚᱨ ᱛᱮ᱾ ᱱᱤᱛ ᱚᱠᱛᱚ ᱧᱮᱞᱚᱜ ᱠᱟᱱᱟ ᱟᱵᱚ ᱵᱷᱟᱨᱚᱛ ᱵᱚᱨᱥᱚ ᱨᱮ ᱟᱵᱚᱱᱟᱜ ᱞᱮᱝᱜᱩᱭᱮᱡᱽ ᱵᱟᱧᱪᱟᱣ ᱞᱟᱹᱜᱤᱫ ᱡᱚᱠᱷᱚᱱ ᱜᱮ 8th schedule ᱦᱮᱡ ᱮᱱᱟ, ᱱᱟᱱᱟ ᱦᱩᱱᱟᱹᱨ ᱯᱟᱛᱷᱟᱢ ᱯᱚᱛᱨᱤᱠᱟ ᱩᱰᱩᱠᱚᱜ ᱠᱟᱱᱟ᱾ ᱚᱱᱟ ᱠᱚᱨᱮ ᱧᱮᱞᱚᱜ ᱠᱟᱱᱟ ᱡᱮ ᱟᱯᱮ ᱡᱟᱦᱟᱸᱭ ᱵᱟᱝᱞᱟ ᱛᱮ, ᱟᱢ ᱥᱟᱶᱛᱮ ᱟᱨᱦᱚᱸ ᱱᱚᱝᱠᱟᱱ ᱚᱱᱚᱞᱤᱭᱟᱹ ᱠᱚ ᱢᱮᱱᱟᱜ ᱠᱚᱣᱟ, ᱡᱟᱦᱟᱸᱭ ᱠᱚ ᱧᱩᱛᱩᱢ ᱫᱚ ᱵᱟᱞᱮ ᱧᱩᱢ ᱛᱚᱨᱟᱭᱮᱫ ᱨᱮᱦᱚᱸ ᱢᱮᱫ ᱨᱮᱠᱚ ᱧᱮᱞ ᱟᱠᱟᱱᱟ, ᱱᱩᱠᱩᱣᱟᱜ ᱚᱱᱚᱞ ᱠᱚᱫᱚ ᱟᱹᱰᱤ ᱫᱟᱢᱟᱱ ᱠᱟᱱᱟ᱾ ᱱᱤᱛ ᱚᱠᱛᱚ ᱡᱟᱦᱟᱸᱭ ᱥᱟᱱᱛᱟᱲᱤ ᱥᱟᱦᱤᱛᱛᱚ ᱮᱠᱟᱰᱮᱢᱤ, ᱥᱟᱱᱛᱟᱲᱤ ᱵᱷᱟᱥᱟ ᱵᱟᱧᱪᱟᱣ ᱠᱚᱢᱤᱴᱤ ᱠᱚ ᱵᱮᱱᱟᱣ ᱟᱠᱟᱱᱟ, ᱱᱩᱠᱩ ᱠᱷᱟᱹᱞᱤ ᱚᱞᱪᱤᱠᱤ ᱛᱮ ᱪᱷᱟᱯᱟ ᱞᱮᱠᱷᱟᱱ ᱜᱮ ᱚᱱᱩᱵᱟᱫ ᱥᱟᱦᱤᱛᱛᱚ, ᱢᱮᱱᱫᱚ ᱫᱷᱟᱨ ᱟᱹᱜᱩ ᱠᱟᱛᱮ ᱢᱤᱫᱴᱟᱝ ᱜᱟᱱ ᱡᱟᱦᱟᱸ ᱞᱮᱠᱟᱱᱟᱜ ᱜᱮ ᱱᱩᱠᱩ ᱥᱟᱱᱛᱟᱲᱤ ᱥᱟᱦᱤᱛᱛᱚ ᱮᱢᱚᱱᱠᱤ ᱯᱚᱫᱽᱢᱚᱥᱨᱤ, ᱥᱟᱦᱤᱛᱛᱚ ᱮᱠᱟᱰᱮᱢᱤ ᱮᱣᱟᱨᱰ ᱠᱚ ᱧᱟᱢᱮᱜᱼᱟ᱾ ᱱᱚᱰᱮ ᱫᱚ ᱪᱮᱫ ᱠᱚᱞᱮᱱᱫᱨᱚᱱᱟᱛᱷ ᱢᱟᱱᱰᱤ ᱜᱚᱢᱠᱮᱭᱟᱜ ᱱᱩᱱ ᱢᱟᱨᱟᱝ ᱮᱱᱮᱢ ᱨᱮ ᱱᱤᱛ ᱦᱟᱹᱵᱤᱡ ᱛᱮ ᱠᱚᱞᱮᱱᱫᱨᱚᱱᱟᱛᱷ ᱢᱟᱱᱰᱤ ᱫᱚ ᱛᱚᱵᱮ ᱠᱤ ᱠᱚ ᱢᱤᱫ ᱫᱷᱟᱨᱮ ᱠᱟᱫᱮᱭᱟ, ᱢᱮᱱᱫᱚ ᱩᱱᱤ ᱫᱚ ᱩᱱᱤᱭᱟᱜ ᱮᱱᱮᱢ ᱫᱚ ᱵᱟᱹᱱᱩᱜ ᱞᱮᱠᱟ ᱠᱚ ᱢᱚᱱᱮᱭᱮᱫᱼᱟ? ᱮᱱᱟᱱ ᱨᱮ ᱱᱟᱥᱮᱱᱟᱜ ᱫᱚ ᱚᱱᱟ ᱨᱮᱱᱟᱜ ᱛᱮᱞᱟ ᱫᱚᱧ ᱮᱢ ᱠᱮᱫᱟ, ᱮᱱᱦᱚᱸᱢ ᱠᱩᱞᱤ ᱠᱤᱫᱤᱧ ᱛᱟᱵᱚᱱᱟ᱾ ᱧᱮᱞ ᱢᱮ, ᱧᱮᱞ ᱛᱟᱵᱚᱱ ᱯᱮ, ᱤᱧ ᱫᱚ ᱢᱟᱱᱮ ᱨᱤᱞᱟᱹᱢᱟᱞᱟ ᱦᱚᱲ ᱠᱟᱹᱱᱟᱹᱧ᱾ ᱤᱧᱟᱹᱜ ᱵᱮᱠᱛᱤᱛᱛᱚ ᱢᱮᱱᱟᱜᱼᱟ᱾ ᱤᱧ ᱚᱞᱪᱤᱠᱤ ᱵᱟᱹᱧ ᱠᱩᱥᱤᱭᱟᱜᱼᱟ ᱚᱱᱠᱟᱱ ᱠᱟᱛᱷᱟ ᱦᱚᱸ ᱵᱟᱝ ᱠᱟᱱᱟ᱾ ᱟᱯᱮ ᱫᱚ ᱦᱚᱞᱟ ᱢᱟᱦᱫᱮᱨ ᱨᱮᱱ, ᱤᱧ ᱫᱚ 70 ᱫᱚᱥᱚᱠ ᱨᱮᱱ ᱚᱞᱪᱤᱠᱤ ᱛᱮ ᱯᱟᱲᱦᱟᱣ ᱦᱚᱲ ᱠᱟᱹᱱᱟᱹᱧ᱾ ᱢᱮᱱᱠᱷᱟᱱ ᱪᱮᱫᱟᱜ ᱤᱧ ᱥᱤᱞᱤ ᱚᱞᱪᱤᱠᱤ ᱛᱮ ᱵᱟᱹᱧ ᱪᱷᱟᱯᱟᱭᱮᱫᱟ? ᱱᱮᱛᱟᱨᱟᱜ ᱫᱤᱱ ᱢᱟᱛᱚ, ᱱᱚᱰᱮ ᱟᱢᱯᱟ ᱵᱟᱹᱵᱩ ᱦᱚᱸ ᱢᱮᱱᱟᱭᱟ, ᱱᱮᱛᱟᱨᱟᱜ ᱫᱤᱱ ᱢᱟᱛᱚ ᱢᱤᱫ ᱜᱷᱟᱹᱲᱤᱡ ᱛᱮ ᱚᱞᱪᱤᱠᱤ ᱜᱚᱫᱚᱜᱼᱟ᱾ ᱢᱮᱱᱠᱷᱟᱱ ᱟᱭᱢᱟ ᱮᱥᱮᱠᱟ ᱨᱮᱱ ᱦᱚᱲ ᱠᱚ ᱢᱮᱱ ᱠᱟᱣᱫᱤᱧᱟ, ᱢᱟᱱᱚᱛᱟᱱ ᱠᱩᱥᱚᱞ ᱵᱟᱹᱵᱩᱭ ᱛᱟᱦᱮᱸ ᱠᱟᱱ ᱛᱟᱦᱮᱱᱟ, ᱩᱱᱤ ᱦᱚᱸᱭ ᱢᱮᱛᱟᱫᱤᱧ ᱛᱟᱦᱮᱱᱟ ᱡᱮ, "ᱜᱚᱢᱠᱮ, ᱢᱤᱫ ᱥᱟᱠᱟᱢ ᱨᱮ ᱚᱞᱪᱤᱠᱤ ᱛᱮ ᱩᱪᱷᱟᱹᱱ ᱢᱮ᱾" ᱟᱫᱚ ᱮᱠᱫᱚᱢ ᱤᱧ ᱩᱪᱷᱟᱹᱱᱟ᱾ ᱤᱧ ᱦᱚᱸ ᱚᱞᱪᱤᱠᱤ ᱫᱩᱞᱟᱹᱲᱤᱭᱟᱹ ᱠᱟᱱ ᱜᱤᱭᱟᱹᱧ, ᱢᱮᱱᱠᱷᱟᱱ ᱱᱤᱛ ᱦᱟᱹᱵᱤᱡ ᱤᱧ ᱧᱮᱞᱮᱫ ᱠᱚᱣᱟ ᱯᱟᱴᱷᱚᱠ, ᱯᱟᱯᱟᱲᱦᱟᱣ ᱠᱚ ᱚᱱᱠᱟ ᱵᱟᱝ ᱠᱚ ᱞᱟᱦᱟ ᱦᱤᱡᱩᱜ ᱠᱟᱱᱟ᱾ ᱯᱟᱯᱟᱲᱦᱟᱣ ᱠᱚ ᱵᱟᱝ ᱠᱚ ᱞᱟᱦᱟ ᱦᱤᱡᱩᱜ ᱠᱟᱱᱟ᱾ ᱩᱱᱠᱩ ᱠᱚ ᱞᱟᱦᱟ ᱦᱮᱡ ᱞᱮᱱᱠᱷᱟᱱ ᱜᱮ ᱱᱤᱛ ᱜᱮ ᱚᱞᱪᱤᱠᱤ ᱫᱚᱧ ᱴᱨᱟᱱᱥᱯᱷᱟᱨ ᱜᱚᱫ ᱠᱟᱜᱼᱟ᱾ ᱟᱫᱚ ᱛᱟᱦᱞᱮ ᱤᱧ ᱠᱤ ᱵᱟᱝᱞᱟ ᱪᱤᱠᱤ ᱛᱤᱧ ᱩᱪᱟᱹᱲᱮᱫ ᱛᱮ ᱥᱟᱶᱦᱮᱫ ᱫᱩᱞᱟᱹᱲᱤᱭᱟᱹᱧ ᱵᱟᱝ ᱠᱟᱱᱟ? ᱵᱟᱹᱧ ᱵᱟᱲᱟᱭᱟ ᱪᱮᱫ ᱠᱟᱱ ᱛᱟᱠᱚᱣᱟ ᱩᱱᱠᱩᱣᱟᱜ ᱱᱤᱭᱚᱢ, ᱥᱟᱦᱤᱛᱛᱚ ᱮᱠᱟᱰᱮᱢᱤ ᱨᱮᱱᱟᱜ ᱱᱤᱭᱚᱢ ᱥᱮ ᱯᱚᱪᱷᱤᱢ ᱵᱟᱝᱞᱟ ᱥᱟᱱᱛᱟᱞᱤ ᱮᱠᱟᱰᱮᱢᱤ ᱨᱮᱱᱟᱜ ᱱᱤᱭᱚᱢ᱾ ᱟᱨ ᱤᱧ ᱛᱚ ᱯᱚᱪᱷᱤᱢ ᱵᱟᱝᱞᱟ ᱥᱟᱱᱛᱟᱞᱤ ᱮᱠᱟᱰᱮᱢᱤ ᱨᱮᱱ ᱦᱚᱸ ᱠᱚᱱᱵᱷᱮᱱᱟᱨ ᱤᱧ ᱛᱟᱦᱮᱸ ᱠᱟᱱᱟ ᱯᱟᱹᱦᱤᱞᱟᱜ ᱥᱚᱨᱠᱟᱨ ᱨᱮᱱ, ᱢᱟᱱᱮ ᱟᱵᱚᱨᱮᱱ ᱩᱱ ᱫᱚ ᱩᱯᱮᱱ ᱵᱟᱹᱵᱩ ᱢᱚᱱᱛᱨᱤ ᱛᱟᱦᱮᱸ ᱠᱟᱱᱟᱭ, ᱩᱯᱮᱱ ᱠᱤᱥᱠᱩ, ᱢᱟᱱᱚᱛᱟᱱ ᱩᱯᱮᱱ ᱠᱤᱥᱠᱩ᱾ ᱟᱫᱚ ᱱᱩᱱᱟᱹᱜ ᱠᱟᱛᱮ ᱨᱮᱦᱚᱸ ᱚᱠᱟ ᱴᱷᱮᱱ ᱪᱮᱫ ᱦᱩᱭᱩᱜ ᱠᱟᱱᱟ ᱵᱟᱹᱧ ᱵᱟᱲᱟᱭᱟ᱾ ᱦᱚᱞᱟ ᱢᱟᱦᱫᱮᱨ ᱦᱚᱸ ᱟᱹᱰᱤ ᱫᱟᱢᱟᱱ ᱫᱟᱢᱟᱱ ᱚᱱᱚᱞᱤᱭᱟᱹ ᱠᱚ ᱢᱤᱛᱟᱹᱧ ᱠᱟᱱᱟ, "ᱢᱟᱱᱰᱤ ᱫᱟ, ᱟᱢ ᱫᱚ ᱚᱞ ᱪᱤᱠᱤ ᱛᱮ ᱪᱷᱟᱯᱟᱭ ᱛᱟᱵᱚᱱ ᱢᱮᱥᱮ᱾" ᱤᱧ ᱫᱚ ᱮᱠᱫᱚᱢᱤᱧ ᱪᱷᱟᱯᱟᱭᱟ᱾ ᱢᱟ ᱯᱟᱴᱷᱚᱠ ᱤᱧ ᱧᱟᱢᱟᱹᱧ ᱯᱮ, ᱯᱟᱯᱟᱲᱦᱟᱣ ᱠᱚ ᱧᱟᱢᱟᱹᱧ ᱯᱮ, ᱵᱟᱠᱷᱟᱱ ᱤᱧ ᱪᱷᱟᱯᱟ ᱠᱟᱜ ᱠᱟᱱᱟ, ᱟᱯᱮ ᱟᱠᱷᱨᱤᱧ ᱯᱮ, ᱠᱚᱢ ᱥᱮ ᱠᱚᱢ ᱢᱤᱱᱤᱢᱟᱢ ᱛᱚ ᱨᱩᱣᱟᱹᱲ ᱢᱟ ᱴᱟᱠᱟ᱾ ᱢᱮᱱᱠᱷᱟᱱ ᱱᱤᱛ ᱦᱟᱹᱵᱤᱡ ᱚᱱᱠᱟᱱ ᱚᱠᱚᱭ ᱦᱚᱸ ᱚᱱᱟ ᱠᱟᱛᱷᱟ ᱵᱟᱠᱚ ᱮᱢ ᱫᱟᱲᱮ ᱠᱟᱣᱫᱟ ᱡᱮ ᱟᱞᱮ ᱞᱮ ᱟᱠᱷᱨᱤᱧ ᱛᱟᱢᱟ ᱥᱮ ᱟᱞᱮ ᱞᱮ ᱯᱟᱲᱦᱟᱣ ᱦᱚᱪᱚ ᱠᱚᱣᱟ᱾ ᱱᱚᱰᱮ ᱱᱩᱠᱩ ᱟᱢᱯᱟ ᱵᱟᱹᱵᱩ ᱛᱟᱠᱚ ᱛᱚ ᱢᱮᱱᱟᱜ ᱠᱚᱣᱟ, ᱞᱟᱹᱭ ᱢᱟᱠᱚ ᱥᱮ, ᱡᱟᱦᱟᱸ ᱛᱤᱱᱟᱹᱜ ᱱᱤᱛᱚᱜ ᱵᱤᱥᱥᱚᱵᱤᱫᱽᱫᱟᱞᱚᱭ ᱨᱮ, ᱠᱚᱞᱮᱡᱽ ᱨᱮ ᱟᱨ ᱥᱠᱩᱞ ᱨᱮ ᱤᱱᱠᱩ ᱪᱷᱟᱲᱟ ᱯᱟᱴᱷᱚᱠ ᱫᱚ ᱚᱞᱪᱤᱠᱤ ᱨᱮᱱ ᱵᱟᱹᱱᱩᱜ ᱠᱚᱣᱟ᱾ ᱱᱚᱣᱟ ᱫᱚ ᱤᱧ ᱡᱳᱨ ᱠᱟᱛᱮᱧ ᱢᱮᱱᱫᱟ, ᱤᱧ ᱡᱚᱛᱚᱧ ᱛᱚᱞᱟᱥ ᱛᱩᱱᱠᱷᱤ ᱠᱟᱫᱟ᱾ ᱠᱚᱞᱮᱱᱫᱨᱚ ᱢᱟᱱᱰᱤ ᱵᱟᱹᱵᱩ, ᱛᱟᱦᱞᱮ ᱟᱢᱟᱜ ᱠᱟᱛᱷᱟ ᱞᱮᱠᱟᱛᱮ ᱞᱟᱹᱭᱚᱜ ᱠᱟᱱᱟ, ᱟᱢ ᱫᱚ ᱡᱟᱦᱟᱸ ᱛᱤᱱᱟᱹᱜ ᱢᱟᱨᱟᱝ ᱫᱟᱢᱟᱱ ᱥᱟᱦᱤᱛᱛᱚ ᱨᱮ ᱟᱢᱟᱜ ᱮᱱᱮᱢ ᱛᱟᱦᱮᱸ ᱨᱮᱦᱚᱸ, ᱟᱢᱟᱜ ᱡᱩᱫᱤ ᱟᱠᱷᱚᱨ ᱜᱮ ᱟᱢᱟᱜ ᱫᱚ ᱢᱟᱨᱟᱝ ᱩᱛᱟᱹᱨ ᱮᱴᱮᱫ ᱠᱟᱱᱟ, ᱱᱚᱣᱟ ᱟᱠᱷᱚᱨ ᱠᱷᱟᱹᱛᱤᱨ ᱫᱚ ᱢᱮᱱᱫᱚ ᱚᱞ ᱪᱤᱠᱤ ᱛᱮ ᱵᱟᱢ ᱪᱷᱟᱯᱟᱭᱮᱫ ᱠᱷᱟᱹᱛᱤᱨ ᱟᱢᱟᱜ ᱥᱟᱱᱛᱟᱲ ᱛᱮ ᱨᱚᱲ, ᱥᱟᱱᱛᱟᱲ ᱛᱮ ᱚᱞ, ᱥᱟᱱᱛᱟᱲ ᱛᱮ ᱚᱱᱚᱬᱦᱮ ᱨᱮᱱᱟᱜ ᱫᱟᱢ ᱫᱚ ᱵᱟᱹᱱᱩᱜᱼᱟ ᱢᱮᱱᱛᱮ ᱠᱚ ᱢᱚᱱᱮᱭᱮᱫᱼᱟ, ᱢᱮᱱᱛᱮ ᱢᱚᱱᱮᱭᱟ? ᱵᱟᱝ, ᱚᱱᱠᱟ ᱫᱚ ᱵᱟᱹᱧ ᱢᱚᱱᱮᱭᱟ᱾ ᱤᱧ ᱫᱚ ᱩᱱᱠᱩ ᱠᱚ ᱢᱚᱱᱮᱧᱟ ᱥᱮ ᱵᱟᱠᱚ ᱢᱚᱱᱮᱧᱟ, ᱚᱱᱟ ᱫᱚ ᱡᱩᱫᱟᱹ ᱠᱟᱛᱷᱟ᱾ ᱛᱚᱵᱮ ᱱᱚᱜᱼᱚ ᱱᱟ ᱥᱤᱞᱤ ᱦᱚᱛᱮᱡ ᱛᱮ ᱟᱨ ᱵᱤᱦᱟᱨ, ᱵᱮᱝᱜᱚᱞ, ᱩᱲᱤᱥᱥᱟ, ᱟᱥᱟᱢ ᱡᱚᱛᱚ ᱦᱚᱲ ᱠᱚ ᱯᱟᱲᱦᱟᱣᱮᱫ ᱛᱤᱧᱟᱹ ᱱᱚᱣᱟ ᱵᱟᱝᱞᱟ ᱟᱠᱷᱚᱨ ᱛᱮ ᱢᱮᱱᱟᱜ ᱛᱮ᱾ ᱟᱥᱟᱢ ᱦᱚᱧ ᱥᱮᱱ ᱠᱟᱱᱟ, ᱚᱸᱰᱮ ᱫᱚ ᱵᱟᱝᱞᱟ ᱠᱚ ᱯᱟᱲᱦᱟᱣᱟ᱾ ᱟᱵᱚ ᱦᱟᱱᱮ ᱟᱱᱫᱟᱢᱟᱱ ᱨᱮ, ᱚᱸᱰᱮ ᱦᱚᱸ ᱟᱵᱚᱨᱮᱱ ᱠᱚᱲᱟ ᱠᱚ ᱢᱮᱱᱟᱜ ᱠᱚᱣᱟ, ᱩᱱᱠᱩ ᱦᱚᱸ ᱵᱟᱝᱞᱟ ᱪᱤᱠᱤ ᱫᱚᱠᱚ ᱵᱟᱲᱟᱭ ᱜᱮᱭᱟ᱾ ᱩᱲᱤᱥᱥᱟ ᱨᱮᱱ ᱦᱚᱸ ᱛᱷᱚᱲᱟ ᱛᱷᱚᱲᱟ ᱫᱚᱠᱚ ᱵᱟᱲᱟᱭ ᱜᱮᱭᱟ᱾ ᱟᱨ ᱱᱩᱠᱩ ᱥᱮ ᱱᱚᱣᱟ ᱡᱷᱟᱲᱠᱷᱚᱸᱰ ᱱᱚᱣᱟ ᱯᱟᱦᱴᱟ ᱢᱟ ᱦᱮᱸ ᱜᱮ, ᱱᱚᱣᱟ ᱴᱟᱴᱟ ᱥᱩᱨ ᱠᱚᱨᱮᱱ, ᱢᱟᱱᱮ ᱢᱟᱨᱮ ᱢᱟᱨᱮ ᱚᱱᱚᱞᱤᱭᱟᱹ ᱚᱱᱚᱲᱦᱤᱭᱟᱹ ᱫᱚ ᱵᱟᱝᱞᱟ ᱪᱤᱠᱤ ᱠᱚ ᱵᱟᱲᱟᱭ ᱜᱮᱭᱟ᱾ ᱡᱮ ᱦᱤᱞᱳᱜ ᱜᱮ ᱟᱵᱚᱨᱮᱱ ᱯᱟᱯᱲᱟᱣ ᱠᱚᱠᱚ ᱞᱟᱦᱟ ᱦᱤᱡᱩᱜᱼᱟ, ᱮᱱ ᱦᱤᱞᱳᱜ ᱜᱮ ᱱᱚᱣᱟ ᱫᱚ ᱤᱧ ᱚᱞ ᱪᱤᱠᱤ ᱛᱤᱧ ᱠᱚᱱᱵᱷᱟᱨᱴ ᱜᱚᱫ ᱠᱟᱜᱼᱟ᱾ ᱛᱚᱵᱮ ᱠᱚᱞᱮᱱᱫᱨᱚ ᱢᱟᱱᱰᱤ ᱜᱚᱢᱠᱮ, ᱟᱢᱟᱜ ᱠᱟᱛᱷᱟ ᱞᱮᱠᱟᱛᱮ ᱦᱩᱭᱩᱜ ᱠᱟᱱᱟ, ᱚᱠᱟ ᱦᱤᱞᱳᱜ ᱟᱵᱚᱱᱟᱜ ᱯᱚᱪᱷᱤᱢ ᱵᱟᱝᱞᱟ, ᱢᱟᱱᱮ ᱵᱷᱟᱨᱚᱛ ᱵᱚᱨᱥᱚ ᱨᱮ ᱥᱟᱱᱟᱢ ᱥᱟᱱᱛᱟᱲ ᱠᱚ ᱚᱞ ᱪᱤᱠᱤ ᱱᱚᱝᱠᱟ ᱠᱚ ᱫᱷᱚᱲᱠᱚ ᱫᱟᱲᱮᱭᱟᱜᱼᱟ, ᱡᱮᱞᱮᱠᱟ ᱱᱤᱛᱚᱜ ᱵᱤᱦᱟᱨ ᱨᱮᱫᱚ ᱦᱤᱱᱫᱤ ᱥᱠᱨᱤᱯᱴ ᱛᱮᱠᱚ ᱯᱟᱲᱦᱟᱜ ᱠᱟᱱᱟ, ᱵᱮᱝᱜᱚᱞ ᱨᱮ ᱵᱮᱝᱜᱚᱞᱤ ᱛᱮ, ᱟᱥᱟᱢ ᱨᱮ ᱚᱥᱚᱢᱤᱡ ᱛᱮ, ᱟᱨᱦᱚᱸ ᱱᱟᱱᱟ ᱦᱩᱱᱟᱹᱨ ᱥᱠᱨᱤᱯᱴ ᱠᱚ ᱢᱮᱱᱟᱜᱼᱟ᱾ ᱠᱚᱞᱮᱱᱫᱨᱚ ᱢᱟᱱᱰᱤ ᱜᱚᱢᱠᱮᱭᱟᱜ ᱢᱮᱱ ᱫᱚ ᱚᱱᱟᱜᱮ, ᱢᱟᱱᱮ ᱦᱤᱨᱠᱟᱹ ᱫᱚ ᱵᱟᱹᱱᱩᱜᱼᱟ ᱚᱞ ᱪᱤᱠᱤ ᱨᱮᱫᱚ, ᱫᱩᱞᱟᱹᱲ ᱫᱚ ᱢᱮᱱᱟᱜᱼᱟ᱾ ᱢᱮᱱᱠᱷᱟᱱ ᱯᱟᱴᱷᱚᱠ ᱥᱮ ᱯᱟᱯᱲᱟᱣ ᱠᱚ ᱵᱟᱹᱱᱩᱜ ᱠᱚ ᱠᱷᱟᱹᱛᱤᱨ ᱜᱮ ᱥᱤᱞᱤ ᱫᱚ 42 ᱵᱚᱪᱷᱚᱨ ᱦᱟᱹᱵᱤᱡ ᱛᱮ ᱵᱟᱝᱞᱟ ᱞᱤᱯᱤ ᱛᱮ ᱩᱪᱷᱟᱹᱱᱚᱜ ᱠᱟᱱᱟ᱾ ᱟᱹᱰᱤ ᱫᱟᱢᱟᱱ ᱠᱟᱛᱷᱟ᱾ ᱟᱹᱰᱤ ᱟᱹᱰᱤ ᱥᱟᱨᱦᱟᱣ ᱜᱚᱢᱠᱮ᱾